2025 ᱫᱚ ᱯᱩᱨᱟᱹᱢ ᱵᱟᱹᱲᱤᱡ ᱠᱮᱫ ᱛᱟᱢᱟ, ᱚᱱᱠᱟ ᱫᱚ ᱪᱮᱫ ᱦᱚᱸ ᱵᱟᱢ ᱮᱪᱤᱵᱷ ᱫᱟᱲᱮᱭᱟᱫᱟ, ᱠᱷᱟᱹᱞᱤ ᱴᱟᱭᱤᱢ ᱜᱮᱢ ᱣᱮᱥᱴ ᱠᱮᱫ ᱛᱟᱢᱟ᱾ ᱢᱮᱱᱠᱷᱟᱱ 2026 ᱡᱩᱫᱤ ᱵᱟᱹᱲᱤᱡ ᱵᱟᱢ ᱢᱚᱱᱮᱭᱮᱫ ᱠᱷᱟᱱ, ᱡᱩᱫᱤ 2026 ᱟᱢᱟᱜ ᱵᱮᱥᱴ ᱤᱭᱟᱨ ᱵᱮᱱᱟᱣ ᱢᱚᱱᱮᱭᱮᱫ ᱠᱷᱟᱱ, ᱫᱮᱱ ᱱᱚᱣᱟ ᱮᱰᱵᱷᱟᱭᱤᱥ ᱠᱚᱫᱚ ᱟᱢ ᱞᱟᱹᱜᱤᱫ ᱠᱟᱱᱟ᱾ ᱱᱚᱣᱟ ᱫᱚ ᱴᱳᱴᱟᱞᱤ ᱟᱢ ᱪᱮᱛᱟᱱ ᱮ ᱰᱤᱯᱮᱱᱰ ᱫᱟᱭ᱾ ᱟᱢ ᱡᱩᱫᱤ ᱪᱮᱧᱡᱽ ᱨᱮᱱᱟᱜ ᱤᱪᱪᱷᱟᱹ ᱢᱮᱱᱟᱜ ᱛᱟᱢᱟ, ᱫᱮᱱ ᱟᱸᱡᱚᱢ ᱢᱮ, ᱟᱨ ᱡᱩᱫᱤ ᱞᱟᱦᱟ ᱥᱮᱨᱢᱟ ᱞᱮᱠᱟ ᱜᱮ ᱛᱟᱦᱮᱸ ᱥᱟᱱᱟᱭᱮᱫ ᱢᱮᱭᱟ, ᱚᱱᱟ ᱦᱚᱸ ᱴᱷᱤᱠ ᱜᱮᱭᱟ᱾ ᱯᱷᱟᱥᱴ ᱫᱚ ᱦᱩᱭᱩᱜ ᱠᱟᱱᱟ ᱪᱩᱡᱽ ᱳᱣᱟᱱ ᱜᱳᱞ᱾ ᱡᱚᱵ ᱥᱮ ᱵᱤᱡᱽᱱᱮᱥ, ᱱᱚᱣᱟ ᱠᱤᱱ ᱵᱟᱱᱟᱨ ᱵᱷᱤᱛᱤᱨ ᱨᱮ ᱡᱟᱦᱟᱸᱴᱟᱜ ᱜᱮ ᱢᱤᱫᱴᱟᱝ ᱵᱟᱪᱷᱟᱣ ᱠᱟᱛᱮ ᱜᱳᱞ ᱥᱮᱴ ᱛᱟᱢ᱾ ᱡᱚᱵ ᱠᱚᱨᱟᱣ ᱢᱚᱱᱮᱭᱮᱫ ᱠᱷᱟᱱ ᱚᱱᱟ ᱦᱚᱸ ᱥᱟᱹᱦᱤ ᱜᱮᱭᱟ, ᱟᱨ ᱵᱤᱡᱽᱱᱮᱥ ᱠᱚᱨᱟᱣ ᱢᱚᱱᱮᱭᱮᱫ ᱠᱷᱟᱱ ᱚᱱᱟ ᱦᱚᱸ ᱴᱷᱤᱠ ᱜᱮᱭᱟ᱾ ᱱᱚᱣᱟ ᱫᱚ ᱢᱚᱱᱮ ᱫᱚᱦᱚ ᱠᱟᱜ ᱢᱮ, ᱟᱢ ᱡᱟᱦᱟᱸᱢ ᱠᱩᱥᱤᱭᱟᱜᱼᱟ ᱥᱟᱶᱛᱮ ᱡᱟᱦᱟᱸᱢ ᱫᱟᱲᱮᱭᱟᱜᱼᱟ, ᱚᱱᱟ ᱜᱮ ᱪᱩᱡᱽ ᱢᱮ᱾ ᱦᱚᱲᱟᱜ ᱠᱟᱛᱷᱟ ᱛᱮ ᱟᱞᱚᱢ ᱤᱱᱯᱷᱞᱩᱭᱮᱱᱥᱚᱜᱼᱟ᱾ ᱡᱟᱦᱟᱸ ᱜᱮ ᱢᱤᱫᱴᱟᱝ ᱠᱮᱨᱤᱭᱟᱨ ᱪᱩᱡᱽ ᱠᱟᱛᱮ ᱚᱱᱟ ᱮᱠᱚᱨᱰᱤᱝ ᱱᱮᱠᱥᱴ ᱠᱟᱹᱢᱤ ᱥᱴᱟᱨᱴ ᱦᱩᱭᱩᱜ ᱛᱟᱢᱟ᱾ ᱱᱚᱝᱠᱟ ᱟᱭᱢᱟ ᱵᱟᱨ ᱧᱮᱞ ᱦᱩᱭ ᱠᱟᱱᱟ, ᱟᱢᱨᱮᱱ ᱢᱮᱠᱥᱤᱢᱟᱢ ᱜᱟᱛᱮ ᱠᱚᱜᱮ ᱮᱢᱱᱤ ᱱᱚᱨᱢᱟᱞ ᱠᱚᱞᱮᱡᱽ ᱨᱮ ᱮᱰᱢᱤᱥᱚᱱ ᱨᱮᱱᱟᱜ ᱤᱪᱪᱷᱟᱹ ᱢᱮᱱᱟᱜ ᱛᱟᱠᱚᱣᱟ, ᱢᱮᱱᱠᱷᱟᱱ ᱟᱢ ᱫᱚ ᱵᱷᱤᱰᱤᱭᱳ ᱮᱰᱤᱴᱤᱝ ᱥᱮᱬᱟ ᱨᱮᱱᱟᱜ ᱤᱪᱪᱷᱟᱹ ᱢᱮᱱᱟᱜ ᱛᱟᱢᱟ᱾ ᱟᱫᱚ ᱱᱩᱠᱩ ᱠᱚ ᱤᱱᱯᱷᱞᱩᱭᱮᱱᱥ ᱮᱫ ᱢᱮᱭᱟ, ᱫᱮᱞᱟ ᱟᱞᱮ ᱥᱟᱛᱮ ᱜᱮ ᱱᱚᱨᱢᱟᱞ ᱠᱚᱞᱮᱡᱽ ᱨᱮᱵᱚᱱ ᱮᱰᱢᱤᱥᱚᱱᱚᱜᱼᱟ, ᱟᱨ ᱱᱚᱰᱮ ᱫᱚ ᱟᱢᱟᱜ ᱢᱚᱱᱮ ᱜᱚᱦᱚᱲᱮᱫ ᱛᱟᱢᱟ ᱵᱷᱤᱰᱤᱭᱳ ᱮᱰᱤᱴᱤᱝ ᱥᱮᱫ᱾ ᱱᱚᱝᱠᱟᱱ ᱡᱟᱭᱜᱟ ᱨᱮᱫᱚ ᱤᱧ ᱫᱩᱧ ᱢᱚᱱᱮᱭᱟ, ᱦᱚᱲᱟᱜ ᱠᱟᱛᱷᱟ ᱛᱮ ᱵᱟᱝ ᱤᱱᱯᱷᱞᱩᱭᱮᱱᱥ ᱠᱟᱛᱮ ᱟᱢ ᱡᱩᱫᱤ ᱥᱟᱹᱨᱤ ᱥᱟᱹᱨᱤ ᱜᱮ ᱵᱷᱤᱰᱤᱭᱳ ᱮᱰᱤᱴᱤᱝ ᱨᱮᱱᱟᱜ ᱤᱪᱪᱷᱟᱹ ᱢᱮᱱᱟᱜ ᱛᱟᱢᱟ, ᱥᱟᱶᱛᱮ ᱠᱚᱨᱟᱣ ᱦᱚᱸᱢ ᱠᱚᱨᱟᱣ ᱫᱟᱲᱮ ᱠᱟᱣᱫᱟ ᱥᱮ ᱠᱟᱹᱴᱤᱡ ᱠᱟᱹᱴᱤᱡ ᱮᱢ ᱫᱟᱲᱮ ᱠᱟᱣᱫᱟ, ᱞᱟᱦᱟ ᱛᱮᱦᱚᱸ ᱢᱤᱫ ᱵᱟᱨᱭᱟ ᱵᱷᱤᱰᱤᱭᱳ ᱦᱚᱸᱢ ᱮᱰᱤᱴᱤᱝ ᱵᱟᱲᱟᱣ ᱠᱟᱫᱟ, ᱫᱮᱱ ᱟᱢ ᱫᱚ ᱱᱚᱣᱟ ᱡᱟᱭᱜᱟ ᱨᱮ ᱵᱷᱤᱰᱤᱭᱳ ᱮᱰᱤᱴᱤᱝ ᱵᱟᱨᱮ ᱛᱮᱜᱮ ᱦᱟᱱᱟ ᱱᱚᱣᱟ ᱨᱤᱥᱟᱨᱪ ᱢᱮ, ᱫᱮᱱ ᱱᱚᱣᱟ ᱨᱮᱱᱟᱜ ᱯᱷᱤᱭᱩᱪᱟᱨ ᱪᱮᱫ ᱠᱟᱱᱟ ᱚᱱᱟ ᱦᱚᱸ ᱵᱷᱟᱜᱮ ᱞᱮᱠᱟ ᱠᱷᱚᱸᱫᱽᱨᱚᱝ ᱢᱮ᱾ ᱤᱱᱟᱹ ᱛᱟᱭᱚᱢ ᱟᱢ ᱫᱚ ᱵᱷᱤᱰᱤᱭᱳ ᱮᱰᱤᱴᱤᱝ ᱵᱟᱨᱮ ᱛᱮᱜᱮ ᱠᱳᱱᱳ ᱠᱳᱨᱥ ᱦᱟᱛᱟᱣ ᱢᱮ ᱟᱨ ᱵᱟᱝᱠᱷᱟᱱ ᱠᱳᱱᱳ ᱥᱠᱩᱞ ᱠᱚᱞᱮᱡᱽ ᱠᱚᱨᱮ ᱮᱰᱢᱤᱥᱚᱱᱚᱜ ᱢᱮ᱾ ᱱᱚᱢᱵᱚᱨ 2 ᱫᱚ ᱦᱩᱭᱩᱜ ᱠᱟᱱᱟ ᱮᱵᱷᱚᱭᱮᱰ ᱰᱩᱭᱤᱝ ᱯᱷᱮᱠ ᱣᱟᱨᱠ, ᱢᱮᱱᱫᱚ ᱯᱷᱮᱠ ᱠᱟᱹᱢᱤ ᱠᱚᱨᱟᱣ ᱠᱟᱛᱮ ᱴᱟᱭᱤᱢ ᱟᱞᱚᱢ ᱵᱟᱹᱲᱤᱡ ᱛᱟᱢᱟ᱾ ᱟᱵᱚ ᱟᱹᱰᱤ ᱠᱤᱪᱷᱩ ᱜᱮ ᱠᱟᱹᱢᱤ ᱵᱚᱱ ᱢᱚᱱᱮᱭᱟ, ᱢᱮᱱᱠᱷᱟᱱ ᱚᱱᱟ ᱠᱚᱫᱚ ᱠᱟᱹᱢᱤ ᱟᱣᱛᱟ ᱨᱮ ᱵᱟᱝ ᱦᱤᱡᱩᱜᱼᱟ, ᱛᱟᱹᱣ ᱨᱮᱦᱚᱸ ᱚᱱᱟ ᱠᱚᱫᱚ ᱠᱟᱹᱢᱤ ᱞᱮᱠᱟ ᱜᱮ ᱧᱮᱞᱚᱜᱼᱟ᱾ ᱡᱮᱞᱮᱠᱟ ᱠᱳᱱᱳ ᱯᱚᱰᱠᱟᱥᱴ ᱟᱸᱡᱚᱢ, ᱵᱤᱡᱽᱱᱮᱥ ᱦᱩᱭᱮᱱ, ᱯᱨᱚᱰᱟᱠᱴᱤᱵᱷᱤᱴᱤ ᱦᱩᱭᱮᱱ, ᱥᱮ ᱥᱠᱤᱞ ᱵᱟᱨᱮᱛᱮ ᱦᱩᱭᱮᱱ, ᱠᱤᱪᱷᱩ ᱜᱟᱱ ᱤᱢᱮᱞ ᱨᱮᱱᱟᱜ ᱨᱤᱯᱞᱟᱭ ᱦᱩᱭᱮᱱ, ᱮᱢᱟᱱ ᱮᱢᱟᱱ ᱠᱟᱹᱢᱤ ᱠᱚᱫᱚ ᱠᱟᱹᱢᱤ ᱵᱟᱝ ᱠᱟᱱᱟ, ᱢᱮᱱᱠᱷᱟᱱ ᱠᱟᱹᱢᱤ ᱞᱮᱠᱟ ᱜᱮ ᱧᱮᱞ ᱧᱟᱢᱚᱜᱼᱟ᱾ ᱱᱚᱣᱟ ᱠᱚᱫᱚ ᱟᱥᱚᱞᱮ ᱯᱷᱮᱠ ᱣᱟᱨᱠ ᱠᱟᱱᱟ᱾ ᱯᱷᱮᱠ ᱣᱟᱨᱠ ᱠᱚᱫᱚ ᱮᱢᱚᱱ ᱢᱤᱫᱴᱟᱝ ᱡᱤᱱᱤᱥ ᱠᱟᱱᱟ ᱡᱟᱦᱟᱸ ᱠᱚᱫᱚ ᱟᱢ ᱯᱨᱚᱰᱟᱠᱴᱤᱵᱷᱤᱴᱤ ᱨᱮᱱᱟᱜ ᱯᱷᱤᱞ ᱮ ᱮᱢᱟᱢᱟᱭ, ᱡᱟᱦᱟᱸ ᱠᱚᱫᱚ ᱟᱢᱟᱜ ᱰᱳᱯᱟᱢᱟᱭᱤᱱ ᱮ ᱦᱤᱴ ᱛᱟᱢᱟᱭ, ᱢᱮᱱᱠᱷᱟᱱ ᱱᱚᱣᱟ ᱠᱚ ᱠᱚᱨᱟᱣ ᱠᱟᱛᱮ ᱟᱢᱟᱜ ᱞᱟᱭᱤᱯᱷ ᱠᱟᱹᱴᱤᱡ ᱦᱚᱸ ᱵᱟᱝ ᱞᱟᱦᱟᱜᱼᱟ᱾ ᱞᱟᱦᱟᱛᱮ ᱯᱮᱭᱟ ᱯᱚᱰᱠᱟᱥᱴ ᱟᱸᱡᱚᱢ ᱠᱟᱛᱮ ᱡᱟᱦᱟᱸ ᱡᱟᱭᱜᱟ ᱨᱮᱢ ᱛᱟᱦᱮᱸ ᱠᱟᱱᱟ, ᱱᱤᱛᱚᱜ 10ᱴᱤ ᱯᱚᱰᱠᱟᱥᱴ ᱟᱸᱡᱚᱢ ᱠᱟᱛᱮ ᱦᱚᱸ ᱥᱮᱢ ᱚᱱᱟ ᱡᱟᱭᱜᱟ ᱨᱮᱜᱮ ᱢᱮᱱᱟᱢᱟ᱾ ᱡᱚᱠᱷᱚᱱ ᱟᱢ ᱡᱟᱦᱟᱸ ᱠᱟᱹᱢᱤᱢ ᱠᱚᱨᱟᱣ ᱫᱟ, ᱩᱱ ᱡᱩᱫᱤ ᱚᱱᱟ ᱠᱮᱴᱟᱜᱚᱨᱤ ᱨᱮᱱᱟᱜ ᱱᱚᱞᱮᱡᱽ ᱞᱟᱜᱟᱜ ᱛᱟᱢᱟ, ᱫᱮᱱ ᱚᱱᱟ ᱥᱚᱢᱚᱭ ᱚᱱᱠᱟᱱ ᱯᱚᱰᱠᱟᱥᱴ ᱥᱮ ᱵᱷᱤᱰᱤᱭᱳ ᱠᱚ ᱧᱮᱞ ᱢᱮ᱾ ᱱᱚᱢᱵᱚᱨ 3, 200% ᱯᱷᱳᱠᱟᱥ᱾ ᱟᱹᱰᱤ ᱦᱚᱲ ᱠᱚ ᱢᱮᱛᱟ ᱯᱮᱭᱟ ᱰᱮᱞᱤ 5 ᱴᱩ 6 ᱟᱣᱟᱨᱥ ᱠᱚᱱᱥᱤᱥᱴᱮᱱᱴᱞᱤ ᱦᱟᱨᱰ ᱣᱟᱨᱠ ᱠᱚᱨᱟᱣ ᱯᱮ, ᱢᱮᱱᱠᱷᱟᱱ ᱤᱧ ᱫᱩᱧ ᱢᱮᱛᱟ ᱯᱮᱭᱟ 1-2 ᱜᱷᱚᱱᱴᱟ ᱡᱟᱦᱟᱸ ᱜᱮᱢ ᱠᱟᱹᱢᱤᱭᱟ, 200% ᱯᱷᱳᱠᱟᱥ ᱫᱚᱦᱚᱭ ᱢᱮ᱾ ᱩᱱ ᱫᱚ ᱚᱠᱚᱭᱟᱜ ᱠᱟᱛᱷᱟ ᱛᱮᱦᱚᱸ ᱟᱞᱚᱢ ᱰᱤᱥᱴᱨᱟᱠᱴᱚᱜᱼᱟ᱾ ᱵᱟᱹᱠᱤ ᱫᱚ ᱟᱢ ᱛᱤᱱ ᱨᱮᱜᱮ ᱠᱟᱹᱢᱤ ᱢᱚᱱᱮᱭᱟ, ᱮᱢᱟ, ᱩᱱ ᱨᱮᱜᱮ 200% ᱯᱷᱳᱠᱟᱥ ᱮᱢ ᱠᱟᱛᱮ ᱜᱮ ᱠᱟᱹᱢᱤ ᱢᱮ᱾ 5-6 ᱜᱷᱚᱱᱴᱟ ᱢᱤᱫᱴᱟᱝ ᱡᱟᱭᱜᱟ ᱨᱮ ᱫᱩᱲᱩᱵ ᱠᱟᱛᱮ ᱠᱚᱱᱥᱤᱥᱴᱮᱱᱴᱞᱤ ᱠᱟᱹᱢᱤ ᱨᱮ ᱯᱷᱳᱠᱟᱥ ᱫᱚ ᱟᱹᱰᱤ ᱰᱤᱯᱷᱤᱠᱟᱞᱴ ᱜᱮᱭᱟ᱾ ᱱᱚᱣᱟ ᱫᱚ ᱡᱷᱚᱛᱚ ᱦᱚᱲ ᱵᱟᱝᱠᱚ ᱫᱟᱲᱮᱭᱟᱜ ᱜᱮᱭᱟ᱾ ᱱᱚᱢᱵᱚᱨ 4, ᱞᱟᱨᱱ ᱟ ᱦᱟᱭ ᱤᱱᱠᱟᱢ ᱥᱠᱤᱞᱥ᱾ ᱡᱟᱦᱟᱸ ᱥᱠᱤᱞᱥ ᱠᱚ ᱥᱮᱬᱟ ᱞᱮᱱᱠᱷᱟᱱ ᱟᱭᱢᱟ ᱠᱟᱹᱣᱰᱤᱢ ᱤᱱᱠᱟᱢ ᱫᱟᱲᱮᱭᱟᱜᱼᱟ, ᱚᱱᱟ ᱠᱚ ᱪᱮᱫᱚᱜ ᱢᱮ᱾ ᱡᱮᱞᱮᱠᱟ digital marketing, video editing, AI tools, content creation and most important ᱫᱚ ᱦᱩᱭᱩᱜ ᱠᱟᱱᱟ ᱥᱮᱞᱥ ᱮᱱᱰ ᱠᱚᱢᱤᱭᱩᱱᱤᱠᱮᱥᱚᱱ᱾ ᱜᱟᱛᱮ ᱠᱚ, ᱥᱮᱞᱥ ᱡᱩᱫᱤ ᱵᱟᱝ ᱯᱮ ᱫᱟᱲᱮᱭᱟᱜᱼᱟ, ᱫᱮᱱ ᱫᱷᱟᱹᱨᱛᱤ ᱨᱮᱱᱟᱜ ᱥᱟᱱᱟᱢ ᱥᱠᱤᱞ ᱠᱚ ᱥᱮᱬᱟ ᱠᱟᱛᱮ ᱦᱚᱸ ᱛᱤᱥ ᱦᱚᱸ ᱠᱟᱹᱣᱰᱤ ᱵᱟᱝ ᱯᱮ ᱤᱱᱠᱟᱢ ᱫᱟᱲᱮᱭᱟᱜᱼᱟ᱾ ᱚᱱᱟ ᱠᱷᱟᱹᱛᱤᱨ ᱥᱮᱞᱥ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱱᱚᱢᱵᱚᱨ 5, ᱤᱢᱯᱨᱩᱵᱷ your communication. ᱟᱢ ᱡᱩᱫᱤ ᱦᱚᱲ ᱥᱟᱶᱛᱮ ᱵᱟᱢ ᱨᱚᱲ ᱫᱟᱲᱮᱭᱟᱜᱼᱟ, ᱫᱮᱱ ᱟᱢᱟᱜ ᱥᱟᱨᱵᱷᱤᱥ ᱮᱱᱰ ᱯᱨᱚᱰᱟᱠᱴ ᱚᱠᱚᱭ ᱦᱚᱸ ᱵᱟᱝ ᱠᱚ ᱦᱟᱛᱟᱣ ᱛᱟᱢᱟ᱾ ᱱᱚᱣᱟ ᱞᱟᱹᱜᱤᱫ ᱵᱷᱟᱜᱮ ᱞᱮᱠᱟ ᱟᱢᱟᱜ ᱟᱭᱳ ᱟᱲᱟᱝ ᱥᱟᱱᱛᱟᱞᱤ ᱛᱮ ᱨᱚᱲ ᱥᱮᱬᱟᱭ ᱦᱩᱭᱩᱜ ᱛᱟᱢᱟ, ᱟᱨ ᱤᱝᱞᱤᱥ ᱛᱮᱦᱚᱸ ᱨᱚᱲ ᱥᱮᱬᱟᱭ ᱦᱩᱭᱩᱜ ᱛᱟᱢᱟ, ᱟᱨ ᱚᱞ ᱦᱚᱸ ᱥᱮᱬᱟᱭ ᱦᱩᱭᱩᱜ ᱛᱟᱢᱟ᱾ ᱡᱟᱦᱟᱸᱭ ᱦᱚᱲ ᱱᱚᱣᱟ ᱠᱤᱱ ᱵᱟᱨᱭᱟ ᱡᱤᱱᱤᱥ ᱵᱮᱥ ᱵᱷᱟᱜᱮ ᱞᱮᱠᱟ ᱠᱚ ᱫᱟᱲᱮᱭᱟᱜᱼᱟ, ᱩᱱᱠᱩ ᱫᱚ ᱚᱠᱟ ᱡᱟᱭᱜᱟ ᱨᱮᱦᱚᱸ ᱥᱮ ᱚᱠᱟ ᱠᱟᱹᱢᱤ ᱨᱮᱦᱚᱸ ᱵᱟᱝ ᱠᱚ ᱟᱴᱚᱠᱚᱜᱼᱟ᱾ ᱞᱟᱥᱴ ᱤᱢᱯᱚᱨᱴᱮᱱᱴ ᱯᱚᱭᱮᱱᱴ ᱫᱚ ᱦᱩᱭᱩᱜ ᱠᱟᱱᱟ, invest yourself first before buying luxuries. ᱯᱩᱛᱷᱤ ᱠᱚ ᱠᱤᱨᱤᱧ ᱢᱮ, ᱠᱳᱨᱥ ᱠᱚ ᱠᱤᱨᱤᱧ ᱢᱮ, ᱴᱩᱞᱥ ᱠᱚ ᱠᱤᱨᱤᱧ ᱢᱮ, ᱟᱨ ᱱᱚᱣᱟ ᱠᱚ ᱠᱷᱚᱱ ᱡᱟᱦᱟᱱᱟᱜ ᱥᱮᱬᱟ ᱡᱚᱝ ᱢᱮ, ᱡᱟᱦᱟᱸ ᱫᱚ ᱨᱤᱭᱮᱞ ᱞᱟᱭᱤᱯᱷ ᱨᱮ ᱥᱟᱹᱨᱤ ᱥᱟᱹᱨᱤ ᱜᱮ ᱢᱤᱫ ᱫᱤᱱ ᱠᱟᱹᱢᱤ ᱞᱟᱜᱟᱜ ᱛᱟᱢ ᱢᱟ᱾ ᱢᱟ ᱮᱱᱠᱷᱟᱱ 2026 ᱡᱟᱛᱮ ᱟᱯᱮ ᱥᱟᱱᱟᱢ ᱠᱚᱣᱟᱜ ᱢᱚᱸᱡᱽ ᱛᱮ ᱠᱟᱴᱟᱜ ᱛᱟᱯᱮ ᱢᱟ, ᱥᱟᱶᱛᱮ ᱤᱢᱯᱨᱩᱵᱷᱢᱮᱱᱴ ᱦᱩᱭᱩᱜ ᱛᱟᱯᱮ ᱢᱟ ᱵᱟᱲᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾